ᱥᱟᱱᱛᱟᱞᱤ NET SET, WB TET, P TET YouTube channel ᱠᱷᱚᱱ ᱥᱟᱱᱟᱢ ᱜᱟᱛᱮ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱟᱵᱚ ᱡᱟᱦᱟᱸ ᱵᱚᱱ ᱜᱟᱞᱢᱟᱨᱟᱣᱮᱫ ᱛᱟᱦᱮᱸ ᱠᱟᱱᱟ ᱡᱩᱨᱤ ᱠᱟᱹᱛᱤ ᱜᱟᱭᱟᱱ ᱨᱮᱱᱟᱜ, ᱛᱮᱦᱮᱧ ᱫᱚ ᱟᱠᱷᱲᱟ ᱱᱟᱢᱵᱟᱨ 15, ᱚᱱᱟ ᱟᱠᱷᱲᱟ ᱱᱟᱢᱵᱟᱨ 15 ᱨᱮᱵᱚᱱ ᱜᱟᱞᱢᱟᱨᱟᱣᱟ᱾ ᱟᱨ ᱚᱱᱟ ᱠᱚ ᱜᱟᱞᱢᱟᱨᱟᱣ ᱠᱟᱛᱮ ᱚᱱᱟ ᱨᱮᱱᱟᱜ ᱡᱟᱦᱟᱸ ᱠᱩᱠᱞᱤ ᱠᱚ ᱦᱩᱭᱩᱜᱼᱟ, ᱚᱱᱟ ᱠᱚᱵᱚᱱ ᱜᱟᱞᱚᱪᱟ᱾ ᱪᱚᱞᱚ ᱛᱚᱵᱮ ᱛᱟᱦᱚᱞᱮ ᱱᱚᱣᱟ ᱜᱟᱭᱟᱱ ᱯᱟᱲᱦᱟᱣ ᱵᱚᱱ ᱮᱛᱚᱦᱚᱵ ᱞᱮᱜᱮ, ᱡᱮ ᱪᱮᱫ ᱢᱮᱱᱟᱜ ᱟᱠᱟᱫᱟ ᱯᱳᱭᱞᱳ ᱨᱮ, ᱡᱮ ᱨᱟᱡᱟ ᱦᱚᱯᱚᱱ ᱢᱤᱞᱚᱱ ᱥᱟᱶᱛᱮ ᱠᱮᱞᱢᱮᱴ ᱠᱚᱭᱮᱞ ᱡᱷᱟᱨᱱᱟ ᱥᱮᱫ ᱨᱮᱠᱤᱱ ᱫᱟᱬᱟ ᱵᱟᱲᱟᱭᱮᱫ ᱠᱟᱱᱟ᱾ ᱛᱟᱨᱯᱚᱨᱮ ᱠᱮᱞᱢᱮᱴ ᱮ ᱢᱮᱱ ᱮᱫᱟ, ᱜᱚᱢᱠᱮ, ᱟᱵᱚ ᱱᱚᱣᱟ ᱠᱚᱭᱮᱞ ᱡᱷᱟᱨᱱᱟ ᱥᱮᱫ ᱨᱮ ᱢᱟᱱ ᱫᱤᱥᱚᱢ ᱨᱤᱱ ᱵᱟᱨᱭᱟ ᱯᱮᱭᱟ ᱠᱩᱲᱤ ᱦᱚᱯᱚᱱ ᱫᱟᱜ ᱞᱩ ᱠᱚ ᱟᱬᱜᱚᱱ ᱠᱟᱱᱟ᱾ ᱵᱳᱫᱷᱚᱭ ᱢᱤᱫᱴᱟᱝ ᱫᱚ ᱯᱟᱨᱜᱟᱱᱟ ᱦᱚᱯᱚᱱ ᱮᱨᱟ ᱠᱟᱱᱟᱭ᱾ ᱛᱚ ᱢᱤᱞᱚᱱᱮ ᱢᱮᱱ ᱮᱫᱟ, ᱪᱮᱫ ᱯᱟᱨᱜᱟᱱᱟ ᱦᱚᱯᱚᱱ ᱮᱨᱟ? ᱪᱮᱫ ᱯᱟᱨᱜᱟᱱᱟ ᱦᱚᱯᱚᱱ ᱮᱨᱟ? ᱠᱟᱹᱴᱤᱡ ᱟᱪᱚᱢᱠᱟᱣ ᱧᱚᱜ ᱠᱟᱛᱮ ᱥᱮ ᱪᱚᱢᱠᱟᱣ ᱧᱚᱜ ᱠᱟᱛᱮ ᱮ ᱢᱮᱱ ᱠᱮᱫᱟ᱾ ᱛᱟᱨᱯᱚᱨᱮ ᱠᱮᱞᱢᱮᱴ ᱮ ᱢᱮᱱᱫᱟ, ᱜᱚᱢᱠᱮ ᱦᱳᱭ, ᱡᱩᱫᱤ ᱵᱤᱱ ᱢᱮᱱᱟ ᱮᱱᱠᱷᱟᱱ ᱫᱟᱨᱮ ᱨᱮ ᱞᱟᱴᱷᱟ, ᱫᱷᱤᱨᱤ ᱨᱮ ᱯᱟᱹᱥᱤ, ᱰᱟᱹᱰᱤ ᱫᱟᱜ ᱨᱮ ᱡᱷᱟᱹᱞᱤ ᱞᱤᱧ ᱟᱰᱟᱣᱟ ᱟᱨ ᱡᱷᱟᱹᱞᱤ ᱟᱠᱟᱵ ᱠᱟᱛᱮ ᱪᱟᱨᱟ ᱞᱤᱧ ᱜᱤᱰᱤᱭᱟ᱾ ᱪᱟᱨᱟ ᱞᱤᱧ ᱜᱤᱰᱤᱭᱟ᱾ ᱪᱟᱨᱟ ᱡᱚᱢ ᱞᱳᱵᱷ ᱛᱮ ᱟᱡ ᱟᱡᱛᱮ ᱪᱮᱬᱮ ᱢᱟᱰᱨᱟᱵ ᱠᱟᱛᱮ ᱦᱤᱡᱩᱜᱼᱟᱭ᱾ ᱫᱟᱨᱮ ᱵᱟᱝ ᱫᱷᱤᱨᱤ ᱵᱟᱝ ᱰᱟᱹᱰᱤ ᱫᱟᱜ ᱨᱮᱭ ᱟᱬᱜᱚᱱᱟ᱾ ᱛᱟᱨᱯᱚᱨᱮ ᱢᱤᱞᱚᱱᱮ ᱢᱮᱱᱮᱫ ᱠᱟᱱᱟ ᱡᱮ, ᱢᱤᱞᱚᱱ, ᱵᱟᱹᱵᱩ ᱠᱮᱞᱢᱮᱴ, ᱪᱮᱬᱮ ᱫᱚᱠᱚ ᱟᱵᱞᱟ ᱜᱮᱭᱟ, ᱮᱱᱠᱷᱟᱱ ᱩᱱᱟᱹᱜ ᱫᱚ ᱵᱟᱝ ᱠᱚ ᱢᱩᱨᱩᱠᱟ᱾ ᱤᱱᱟᱹᱜ ᱫᱚ ᱪᱟᱸᱫᱚ ᱵᱚᱸᱜᱟ ᱵᱩᱨᱫᱷᱤ ᱫᱤᱥᱟᱹᱭ ᱮᱢ ᱟᱠᱟᱫ ᱠᱚᱣᱟ᱾ ᱪᱟᱨᱟ ᱡᱚᱢ ᱞᱳᱵᱷ ᱛᱮ ᱪᱮᱬᱮ ᱢᱟᱰᱨᱟᱵ ᱠᱟᱛᱮ ᱠᱚ ᱟᱬᱜᱚ ᱦᱤᱡᱩᱜᱼᱟ᱾ ᱤᱧᱟᱹᱜ ᱯᱟᱹᱛᱭᱟᱹᱣ ᱵᱟᱝ ᱦᱤᱡᱩᱜ ᱠᱟᱱᱟ ᱪᱮᱬᱮ ᱢᱟᱰᱨᱟᱵ ᱠᱟᱛᱮ ᱠᱚ ᱦᱤᱡᱩᱜᱼᱟ ᱢᱮᱱᱛᱮ᱾ ᱠᱮᱞᱢᱮᱴ ᱮ ᱢᱮᱱᱮᱫ ᱠᱟᱱᱟ ᱡᱮ, ᱫᱟᱫᱟᱧ ᱢᱤᱞᱚᱱ, ᱥᱟᱹᱠᱲᱤ ᱫᱟᱠᱟ ᱛᱟᱦᱮᱸ ᱞᱮᱱᱠᱷᱟᱱ ᱠᱟᱹᱦᱩ ᱨᱮᱱᱟᱝ ᱠᱤ ᱚᱵᱷᱟᱵᱽ? ᱜᱚᱢᱠᱮ, ᱱᱚᱣᱟ ᱫᱚ ᱟᱹᱵᱤᱱᱟᱜ ᱢᱚᱪᱟ ᱨᱮᱜᱮ ᱵᱤᱱ ᱡᱚ ᱵᱟᱦᱟᱭᱟ᱾ ᱢᱟᱲᱟᱝ ᱠᱟᱹᱢᱤ ᱨᱮᱞᱟᱝ ᱟᱬᱜᱚ ᱞᱮᱱ ᱜᱮ ᱥᱮ, ᱫᱮᱞᱟᱝ ᱵᱮᱲᱟ ᱦᱚᱸᱭ ᱡᱟᱵᱽᱨᱟᱜ ᱠᱟᱱᱟ, ᱱᱤᱛ ᱜᱮ ᱱᱟᱦᱟᱜ ᱫᱚ ᱧᱩ ᱠᱚ ᱟᱬᱜᱚᱱ ᱦᱤᱡᱩᱜᱼᱟ᱾ ᱧᱮᱞ ᱠᱚᱣᱟᱞᱟᱝ᱾ ᱢᱤᱞᱚᱱ, ᱦᱳᱭ, ᱫᱮᱞᱟᱝ᱾ ᱛᱟᱨᱯᱚᱨᱮ ᱠᱤᱱ ᱪᱟᱞᱟᱣ ᱮᱱᱟ᱾ ᱛᱟᱨᱯᱚᱨᱮ ᱦᱤᱡᱩᱜ ᱠᱟᱱᱟ ᱟᱠᱷᱲᱟ ᱱᱟᱢᱵᱟᱨ 16 ᱨᱮ᱾ ᱟᱠᱷᱲᱟ ᱱᱟᱢᱵᱟᱨ 16 ᱨᱮ ᱱᱚᱰᱮ ᱵᱚᱱ ᱧᱮᱞ ᱫᱟᱲᱮᱭᱟᱜᱼᱟ, ᱪᱮᱫ ᱵᱚᱱ ᱧᱮᱞ ᱮᱫᱟ? ᱡᱮ ᱢᱟᱞᱟ ᱵᱟᱦᱟ ᱵᱟᱜᱟᱱ ᱨᱮ ᱩᱱ ᱡᱚᱠᱷᱚᱡ ᱪᱟᱸᱫᱟᱱ ᱦᱤᱡᱩᱜ ᱟᱭ, ᱦᱮᱸ ᱥᱮ? ᱛᱚ ᱢᱟᱞᱟ ᱪᱮᱫ ᱮ ᱥᱮᱨᱮᱧ ᱮᱫᱟ ᱠᱟᱱᱟ, ᱞᱮᱞᱮᱜᱮᱫ ᱫᱚᱨᱭᱟ ᱨᱮ ᱵᱟᱦᱟ ᱵᱟᱦᱟ ᱟᱠᱟᱱ, ᱵᱟᱦᱟᱢ ᱵᱟᱦᱟ ᱟᱠᱟᱱ, ᱵᱟᱦᱟᱢ ᱵᱟᱦᱟ ᱟᱠᱟᱫ ᱡᱮᱜᱮᱫ ᱡᱮᱜᱮᱫ᱾ ᱵᱟᱦᱟᱧ ᱛᱤᱭᱳᱜ ᱠᱮᱢᱟ, ᱢᱟᱞᱟᱧ ᱜᱩᱛᱩ ᱠᱮᱭᱟ, ᱵᱟᱦᱟ ᱵᱟᱦᱟ ᱠᱮᱢᱟ ᱡᱤᱣᱤᱫ ᱡᱤᱵᱚᱱ᱾ ᱵᱟᱦᱟ ᱨᱮᱱᱟᱝ ᱜᱟᱛᱤᱧ ᱨᱟᱥᱟ ᱞᱳᱵᱷ ᱛᱮ, ᱦᱤᱡᱩᱜ ᱢᱮᱥᱮ ᱜᱟᱛᱤᱧ ᱧᱮᱞᱮ ᱨᱩᱯ ᱛᱮ᱾ ᱛᱚ ᱱᱚᱣᱟ ᱢᱤᱫᱴᱟᱝ ᱥᱮᱨᱮᱧ ᱠᱟᱱᱟ, ᱠᱩᱣᱟᱹᱨᱤ ᱢᱚᱱᱮ ᱨᱮᱱᱟᱜ ᱡᱟᱦᱟᱸ ᱩᱭᱦᱟᱹᱨ ᱵᱷᱟᱵᱽᱱᱟ, ᱦᱮᱸ ᱥᱮ, ᱜᱟᱛᱮ ᱞᱟᱹᱜᱤᱫ ᱛᱮ, ᱚᱱᱟ ᱩᱭᱦᱟᱹᱨ ᱛᱮ ᱱᱚᱣᱟ ᱥᱮᱨᱮᱧ ᱫᱚ ᱢᱟᱞᱟᱭ ᱥᱮᱨᱮᱧᱮᱫ ᱠᱟᱱᱟ ᱟᱭᱟᱜ ᱢᱚᱱᱚ ᱚᱱᱛᱚᱨ ᱵᱷᱤᱛᱤᱨ ᱨᱮ᱾ ᱛᱟᱨᱯᱚᱨᱮ ᱱᱚᱰᱮ ᱵᱚᱱ ᱧᱮᱞ ᱮᱫᱟ ᱡᱮ ᱪᱟᱸᱫᱟᱱᱟᱜ ᱠᱟᱛᱷᱟ ᱪᱮᱫ ᱮ ᱢᱮᱱᱫᱟ, ᱦᱮᱡ ᱠᱟᱛᱮ, "ᱢᱟᱹᱭ, ᱪᱮᱫ ᱮᱢ ᱪᱤᱠᱟᱹᱭᱟ ᱮᱠᱞᱟ ᱱᱚᱣᱟ ᱵᱟᱦᱟ ᱵᱟᱜᱟᱱ ᱛᱟᱞᱟᱨᱮ? ᱵᱟᱢ ᱨᱚᱲ ᱠᱟᱱ ᱫᱚ, ᱱᱤᱛᱚᱜ ᱪᱚᱢ ᱟᱥᱠᱮᱛᱚᱜ ᱠᱟᱱ?" ᱢᱟᱞᱟ, ᱟᱥᱠᱮᱛᱚᱜ ᱫᱟᱫᱟ, ᱵᱟᱝᱟ, ᱵᱟᱦᱟ ᱢᱟᱞᱟ ᱨᱮ ᱢᱚᱱᱮ ᱜᱩᱛᱩ ᱟᱠᱟᱱ ᱛᱮ ᱵᱟᱝ ᱤᱧ ᱟᱸᱡᱚᱢ ᱞᱟᱜᱼᱟ᱾ ᱛᱟᱨᱯᱚᱨᱮ ᱪᱟᱸᱫᱟᱱᱮ ᱢᱮᱱᱫᱟ, ᱢᱟᱹᱭ, ᱢᱟᱞᱟ ᱫᱚ ᱚᱠᱚᱭ ᱞᱟᱹᱜᱤᱫ? ᱟᱨ ᱵᱟᱦᱟ ᱢᱟᱞᱟ ᱨᱮᱱᱟᱝ ᱜᱚᱱᱚᱝ ᱛᱤᱱᱟᱹᱜ? ᱢᱟᱞᱟᱭ ᱢᱮᱱᱫᱟ, ᱵᱟᱦᱟ ᱢᱟᱞᱟ ᱨᱮᱭᱟᱜ ᱜᱚᱱᱚᱝ ᱡᱟᱦᱟᱸ ᱫᱷᱟᱹᱨᱛᱤ ᱨᱮ ᱛᱟᱦᱮᱸ ᱠᱟᱛᱮᱫ ᱥᱩᱠ ᱵᱩᱡᱷᱟᱹᱜᱼᱟ, ᱡᱟᱦᱟᱸ ᱨᱮ ᱫᱟᱨᱮ ᱱᱟᱹᱲᱤ ᱫᱤᱱ ᱜᱮ ᱦᱟᱹᱨᱭᱟᱹᱲ ᱛᱟᱦᱮᱱᱟ, ᱡᱟᱦᱟᱸ ᱨᱮ ᱫᱷᱟᱹᱨᱛᱤ ᱨᱮᱱᱟᱝ ᱨᱟᱜ ᱟᱹᱲᱤᱥ ᱪᱮᱫ ᱦᱚᱸ ᱵᱟᱝ ᱥᱮᱴᱮᱨ ᱫᱟᱲᱮᱭᱟᱜᱼᱟ᱾ ᱫᱟᱫᱟ, ᱱᱚᱣᱟ ᱵᱟᱦᱟ ᱢᱟᱞᱟ ᱫᱚ ᱟᱢ ᱞᱟᱹᱜᱤᱫ ᱜᱮ᱾ ᱛᱚ ᱪᱟᱸᱫᱟᱱᱮ ᱢᱮᱱᱫᱟ, ᱢᱟᱹᱭ, ᱱᱚᱣᱟ ᱵᱟᱦᱟ ᱢᱟᱞᱟ ᱦᱚᱨᱚᱜ ᱨᱮᱱᱟᱝ ᱤᱧᱟᱹᱜ ᱫᱟᱲᱮ ᱢᱮᱱᱟᱜᱼᱟ? ᱵᱟᱝᱟ, ᱵᱟᱝᱟ, ᱟᱞᱮ ᱫᱚ ᱨᱮᱸᱜᱮᱡ ᱦᱚᱲ, ᱟᱯᱮ ᱠᱚ ᱥᱟᱛᱞᱟᱜ ᱱᱚᱝᱠᱟ ᱵᱟᱦᱟ ᱮᱯᱮᱢ ᱵᱟᱭ ᱵᱩᱜᱤᱭᱟ᱾ ᱢᱟᱞᱟᱭ ᱢᱮᱱ ᱮᱫᱟ, ᱫᱟᱫᱟ, ᱜᱟᱛᱮ ᱥᱤᱵᱤᱞ ᱯᱮᱲᱟ ᱡᱤᱣᱤ, ᱮᱯᱮᱢ ᱪᱟᱯᱟᱞ, ᱨᱮᱸᱜᱮᱡ ᱠᱤᱥᱟᱹᱲ, ᱦᱩᱰᱤᱧ ᱢᱟᱨᱟᱝ ᱵᱟᱝ ᱮ ᱵᱟᱪᱷᱟᱣᱟ, ᱟᱨ ᱵᱟᱱᱟ ᱦᱚᱲ ᱜᱮ ᱢᱤᱫ ᱢᱟᱭᱟᱢ ᱛᱮ ᱟᱹᱛᱩᱜ ᱦᱚᱲ ᱠᱟᱱᱟ ᱠᱤᱱ᱾ ᱫᱟᱫᱟ, ᱢᱤᱫ ᱫᱤᱱ ᱦᱤᱞᱳᱜ ᱤᱧᱟᱹᱜ ᱫᱩᱠ ᱚᱲᱟᱜ ᱠᱷᱚᱱ ᱟᱢᱮᱢ ᱚᱣᱟᱨ ᱟᱠᱟᱫ ᱫᱤᱧᱟ, ᱚᱱᱟ ᱫᱷᱟᱹᱨᱛᱤ ᱛᱮᱦᱮᱧ ᱤᱧ ᱯᱩᱨᱩᱵ ᱠᱟᱜ ᱠᱟᱱᱟ᱾ ᱢᱟᱞᱟ ᱦᱚᱨᱚᱜ ᱟᱭ ᱥᱟᱱᱟᱭᱟ᱾ ᱪᱟᱸᱫᱟᱱᱮ ᱢᱮᱱᱫᱟ ᱠᱟᱱᱟ, ᱛᱤᱨᱮ ᱥᱟᱵ ᱫᱟᱨᱟᱢ ᱠᱮᱫᱮᱭᱟᱭ, ᱢᱟᱹᱭ, ᱱᱚᱝᱠᱟᱱ ᱠᱟᱛᱷᱟ ᱟᱞᱚᱢ ᱢᱮᱱᱟ᱾ ᱢᱟᱞᱟᱭ ᱢᱮᱱᱫᱟ, ᱤᱧᱟᱹᱜ ᱫᱩᱠ ᱨᱮ ᱟᱢᱮᱢ ᱥᱚᱦᱚᱫ ᱟᱠᱟᱫ ᱫᱤᱧᱟ, ᱟᱢᱟᱜ ᱫᱩᱠ ᱨᱮ ᱪᱮᱫ ᱞᱮᱠᱟᱨᱮ ᱵᱟᱹᱧ ᱥᱚᱦᱚᱫ ᱢᱮᱭᱟ? ᱫᱟᱫᱟ ᱫᱩᱞᱟᱹᱲ ᱨᱤᱱ ᱫᱚ ᱥᱩᱫ ᱢᱩᱞ ᱛᱮᱜᱮ ᱦᱟᱞᱟ ᱦᱩᱭᱩᱜᱼᱟ᱾ ᱵᱟᱦᱟ ᱢᱟᱞᱟ ᱦᱚᱨᱚᱜ ᱟᱫᱮᱭᱟᱭ ᱟᱨ ᱜᱚᱰ ᱟᱫᱮᱭᱟᱭ᱾ ᱛᱟᱯᱚᱨᱮ ᱪᱟᱸᱫᱟᱱᱮ ᱢᱮᱱᱫᱟ, ᱵᱟᱝ ᱮᱢ ᱵᱩᱡᱷᱟᱹᱣ ᱠᱟᱱᱟ ᱟᱨ ᱪᱮᱫ ᱤᱧ ᱢᱮᱛᱟᱢᱟ? ᱥᱟᱵ ᱨᱟᱠᱟᱵ ᱠᱮᱫᱮᱭᱟᱭ, ᱵᱟᱦᱟ ᱢᱟᱞᱟ ᱦᱚᱨᱚᱜ ᱨᱩᱣᱟᱹᱲ ᱟᱫᱮᱭᱟᱭ᱾ ᱢᱟ ᱛᱚᱵᱮ ᱱᱚᱣᱟ ᱫᱟᱨᱮ ᱵᱩᱴᱟᱹᱨᱮ ᱫᱩᱲᱩᱵ ᱠᱟᱛᱮ ᱢᱤᱫᱴᱟᱝ ᱥᱮᱨᱮᱧ ᱞᱮᱢ᱾ ᱫᱩᱲᱩᱵ ᱮᱱᱟᱠᱤᱱ᱾ ᱛᱟᱯᱚᱨᱮ ᱢᱟᱞᱟᱭ ᱥᱮᱨᱮᱧ ᱠᱮᱫᱟ ᱟᱨᱦᱚᱸ, ᱟᱨ ᱢᱤᱫᱴᱟᱝ ᱥᱮᱨᱮᱧ ᱫᱚ ᱱᱚᱣᱟ ᱠᱟᱱᱟ, ᱞᱮᱞᱮᱜᱮᱫ ᱫᱚᱨᱭᱟ ᱨᱮ ᱵᱟᱦᱟᱢ ᱵᱟᱦᱟ ᱞᱮᱱᱟ, ᱵᱟᱦᱟ ᱵᱟᱦᱟ ᱞᱮᱱᱟ ᱡᱮᱜᱮᱫ ᱡᱮᱜᱮᱫ, ᱵᱟᱦᱟᱧ ᱛᱤᱭᱳᱜ ᱠᱮᱫᱟ, ᱢᱟᱞᱟᱧ ᱜᱩᱛᱩ ᱠᱮᱫᱟ, ᱵᱟᱦᱟᱧ ᱵᱟᱦᱟ ᱜᱮᱭᱟ ᱡᱤᱣᱤᱫ ᱡᱤᱵᱚᱱ᱾ ᱱᱚᱣᱟ ᱫᱚ ᱫᱟᱹᱲ ᱵᱮᱨᱮᱫ ᱮᱱᱟᱭ, ᱜᱚᱢᱠᱮ ᱫᱮᱞᱟᱝ, ᱵᱮᱲᱟ ᱦᱟᱹᱥᱩᱨᱚᱜ ᱠᱟᱱᱟ, ᱪᱟᱸᱫᱟᱱ ᱫᱮᱞᱟ᱾ ᱛᱟᱯᱚᱨᱮ ᱠᱤᱱ ᱪᱟᱞᱟᱣ ᱮᱱᱟ᱾ ᱪᱟᱞᱟᱣ ᱮᱱᱟ ᱠᱤᱱ᱾ ᱛᱚ ᱱᱚᱰᱮ ᱟᱠᱷᱲᱟ ᱱᱟᱢᱵᱟᱨ ᱡᱟᱦᱟᱸ 16 ᱨᱮᱱᱟᱜ ᱠᱟᱱᱟ, ᱛᱚ ᱱᱚᱰᱮ ᱜᱮ ᱢᱩᱪᱟᱹᱫ ᱮᱱᱟ᱾ ᱛᱚ ᱱᱚᱰᱮ ᱢᱤᱫᱴᱟᱝ ᱡᱟᱦᱟᱸ 16 ᱟᱠᱷᱲᱟ ᱨᱮᱵᱚᱱ ᱧᱮᱞ ᱠᱮᱫᱟ, ᱡᱮ ᱯᱟᱲᱦᱟᱣ ᱠᱟᱛᱮ ᱵᱚᱱ ᱵᱟᱲᱟᱭ ᱧᱟᱢ ᱠᱮᱫᱟ ᱪᱮᱫ ᱪᱤᱠᱟᱹᱭᱮᱱᱟ, ᱡᱮ ᱢᱟᱞᱟ ᱟᱨ ᱪᱟᱸᱫᱟᱱᱟᱜ ᱡᱟᱦᱟᱸ ᱧᱮᱯᱮᱞ ᱵᱚᱱ ᱵᱟᱰᱟᱭ ᱞᱮᱫᱟ ᱱᱚᱣᱟ ᱞᱟᱦᱟᱨᱮ ᱢᱤᱫᱴᱟᱝ ᱟᱠᱷᱲᱟ ᱨᱮ, ᱛᱚ ᱱᱚᱰᱮ ᱩᱱᱠᱤᱱᱟᱜ ᱧᱮᱯᱮᱞ ᱱᱚᱣᱟ ᱫᱚ ᱫᱚᱥᱟᱨ ᱧᱮᱯᱮᱞ ᱠᱟᱱ ᱛᱟᱹᱠᱤᱱᱟ᱾ ᱦᱮᱸ, ᱢᱟᱞᱟ ᱟᱨ ᱪᱟᱸᱫᱟᱱᱟᱜ ᱡᱟᱦᱟᱸ ᱫᱚ ᱱᱚᱣᱟ ᱜᱟᱭᱟᱱ ᱨᱮᱱ ᱱᱟᱭᱚᱠ ᱟᱨ ᱱᱟᱭᱤᱠᱟ ᱢᱮᱱᱛᱮ᱾ ᱱᱚᱰᱮ ᱠᱤᱱ ᱪᱤᱠᱟᱹᱜ ᱠᱟᱱᱟ ᱡᱮ ᱚᱱᱟ ᱡᱟᱦᱟᱸ ᱨᱮ ᱪᱤᱠᱟᱹᱜ ᱠᱟᱱᱟ ᱡᱮ ᱵᱟᱦᱟ ᱵᱟᱜᱟᱱ ᱨᱮ ᱢᱟᱞᱟ ᱮᱠᱞᱟ ᱫᱩᱲᱩᱵ ᱠᱟᱛᱮᱫ ᱡᱮ ᱟᱭᱟᱜ ᱢᱚᱱᱮ ᱨᱮᱱᱟᱜ ᱚᱱᱛᱚᱨ ᱠᱟᱛᱷᱟ ᱨᱮᱱᱟᱜ ᱡᱟ ᱥᱮᱨᱮᱧ, ᱚᱱᱟ ᱥᱮᱨᱮᱧᱮᱫ ᱛᱟᱦᱮᱸ ᱠᱟᱱᱟ᱾ ᱩᱱ ᱚᱠᱛᱚ ᱜᱮ ᱪᱟᱸᱫᱟᱱ ᱦᱮᱡ ᱠᱟᱛᱮ ᱮ ᱠᱩᱞᱤ ᱵᱟᱲᱟ ᱠᱮᱫᱮᱭᱟ᱾ ᱛᱟᱯᱚᱨᱮᱭ ᱢᱮᱛᱟᱭ ᱠᱟᱱᱟ, ᱪᱮᱫ ᱮ ᱪᱤᱠᱟᱹᱭᱮᱫᱟ ᱢᱟᱞᱟ? ᱛᱚ ᱚᱸᱰᱮ ᱜᱮ ᱮᱠᱞᱟ ᱜᱮ ᱫᱩᱲᱩᱵ ᱠᱟᱱᱟ ᱟᱨ ᱱᱚᱣᱟ ᱵᱟᱦᱟ ᱢᱟᱞᱟᱭ ᱜᱟᱞᱟᱝ ᱮᱫᱟ᱾ ᱟᱫᱚ ᱚᱱᱟ ᱨᱮ ᱠᱩᱞᱤ ᱠᱮᱫᱮᱭᱟᱭ ᱡᱮ ᱚᱠᱚᱭ ᱞᱟᱹᱜᱤᱫ ᱵᱟᱦᱟ ᱢᱟᱞᱟ ᱠᱟᱱᱟ? ᱛᱚ ᱢᱟᱞᱟ ᱩᱱᱨᱮ ᱢᱮᱱ ᱠᱮᱫᱟᱭ ᱡᱮ ᱱᱚᱣᱟ ᱫᱚ ᱫᱟᱫᱟ ᱟᱢ ᱞᱟᱹᱜᱤᱫ ᱠᱟᱱ ᱜᱮᱭᱟ᱾ ᱡᱮᱢᱚᱱ ᱱᱤᱭᱟᱹ ᱞᱟᱦᱟᱨᱮ ᱡᱟᱦᱟᱸ ᱫᱚ ᱦᱟᱱᱮ ᱢᱤᱫ ᱫᱤᱱᱚᱜ ᱪᱤᱠᱟᱹ ᱠᱟᱱᱟ ᱠᱤᱱ, ᱠᱤᱭᱟᱹ ᱡᱷᱟᱨᱱᱟ ᱵᱟᱝ ᱠᱚᱭᱮᱞ ᱡᱷᱟᱨᱱᱟ ᱨᱮ ᱫᱟᱜ ᱞᱩ ᱡᱚᱠᱷᱚᱱ ᱠᱤᱱ ᱨᱩᱣᱟᱹᱲ ᱠᱟᱱᱟ ᱚᱠᱛᱮ ᱵᱚᱛᱚᱨ ᱛᱮ ᱡᱚᱠᱷᱚᱱ ᱠᱤᱱ ᱫᱟᱹᱲᱟᱜ ᱠᱟᱱ ᱛᱟᱦᱮᱸᱫ, ᱛᱚᱠᱷᱚᱱ ᱠᱤᱱ ᱵᱟᱡᱟᱣ ᱞᱮᱱᱛᱮ ᱪᱟᱸᱫᱟᱱ ᱢᱟᱞᱟᱣᱟᱜ ᱡᱟᱸᱜᱟ ᱨᱮ ᱟᱭᱟᱜ ᱤᱭᱟᱹᱛᱮ, ᱞᱩᱜᱽᱲᱤᱡ ᱛᱮ ᱛᱚᱞ ᱦᱚᱴᱚ ᱠᱟᱛᱮᱫ ᱠᱤᱱ ᱪᱟᱞᱟᱣ ᱞᱮᱱᱟ᱾ ᱠᱤᱱᱛᱩ ᱚᱱᱟ ᱨᱮᱱᱟᱜ ᱛᱮᱦᱮᱧ ᱡᱟᱦᱟᱸ ᱫᱚ ᱦᱩᱭᱩᱜ ᱠᱟᱱᱟ ᱡᱮ ᱚᱱᱟ ᱨᱮᱱᱟᱜ ᱡᱟᱦᱟᱸ ᱠᱩᱲᱟᱹᱭ ᱥᱳᱫᱷ ᱞᱟᱹᱜᱤᱫ ᱥᱮ ᱱᱚᱝᱠᱟ ᱢᱤᱫᱴᱟᱝ ᱤᱭᱟᱹ ᱠᱟᱛᱮᱫ, ᱩᱭᱦᱟᱹᱨ ᱠᱟᱛᱮᱫ ᱢᱟᱞᱟ ᱫᱚ ᱪᱟᱸᱫᱟᱱ ᱞᱟᱹᱜᱤᱫ ᱢᱟᱞᱟᱭ ᱜᱩᱛᱩ ᱜᱟᱞᱟᱝ ᱞᱮᱫᱟ᱾ ᱟᱨ ᱪᱮᱫ ᱮ ᱢᱮᱛᱟᱭ ᱠᱟᱱᱟ ᱱᱚᱰᱮ? ᱢᱟᱞᱟᱭ ᱢᱮᱱᱮᱫ ᱠᱟᱱᱟ ᱚᱱᱟ ᱢᱤᱫᱴᱟᱝ ᱡᱟᱦᱟᱸ ᱚᱱᱟᱴᱟᱜ ᱛᱷᱟᱨ ᱫᱚ ᱠᱟᱱᱟ, ᱡᱮ ᱱᱚᱣᱟ ᱛᱷᱟᱨ ᱫᱚ ᱢᱤᱫᱴᱟᱝ ᱠᱩᱠᱞᱤ ᱥᱮᱫ ᱨᱮᱦᱚᱸ ᱦᱮᱡ ᱫᱟᱲᱮᱭᱟᱜᱼᱟ᱾ ᱱᱚᱣᱟ ᱢᱤᱫᱴᱟᱝ ᱤᱢᱯᱚᱨᱴᱮᱱᱴ ᱛᱷᱟᱨ ᱠᱟᱱᱟ᱾ ᱚᱸᱰᱮ ᱢᱟᱞᱟ ᱢᱮᱱ ᱠᱟᱫᱟᱭ ᱡᱮ, "ᱫᱟᱫᱟ ᱜᱟᱛᱮ ᱥᱤᱵᱤᱞ ᱯᱮᱲᱟ ᱡᱤᱣᱤ, ᱮᱯᱮᱢ ᱪᱟᱯᱟᱞ ᱨᱮᱸᱜᱮᱡ ᱠᱤᱥᱟᱹᱲ᱾" ᱦᱮᱸ ᱥᱮ, ᱱᱚᱣᱟ ᱫᱚ ᱟᱹᱰᱤ ᱦᱩᱰᱤᱧ ᱢᱟᱨᱟᱝ ᱵᱟᱝ ᱮ ᱵᱟᱪᱷᱟᱣᱟ, ᱟᱨ ᱵᱟᱱᱟ ᱦᱚᱲ ᱜᱮ, ᱦᱮᱸ, ᱛᱚ ᱚᱱᱟ ᱴᱩᱠᱩ ᱡᱟᱦᱟᱸ ᱞᱟᱭᱤᱱ ᱢᱮᱱᱟᱜ ᱠᱟᱫᱟ ᱛᱷᱟᱨ, ᱱᱚᱣᱟ ᱫᱚ ᱠᱩᱠᱞᱤ ᱨᱮ ᱱᱮᱴ ᱥᱮᱴ ᱨᱮ ᱦᱮᱡ ᱞᱮᱱᱟ᱾ ᱛᱚ ᱱᱚᱣᱟ ᱫᱚ ᱢᱤᱫᱴᱟᱝ important, very very important line ᱠᱟᱱᱟ ᱡᱮ ᱱᱚᱣᱟ ᱚᱠᱚᱭᱮ ᱢᱮᱱ ᱠᱟᱫᱟ ᱟᱨ ᱚᱠᱟ ᱜᱟᱭᱟᱱ ᱠᱷᱚᱱ ᱦᱟᱛᱟᱣ ᱟᱠᱟᱱᱟ, ᱦᱮᱸ ᱥᱮ᱾ ᱛᱚ ᱱᱚᱣᱟ ᱫᱚ ᱟᱵᱚ ᱵᱚᱱ ᱵᱟᱰᱟᱭᱟ ᱡᱮ ᱫᱩᱞᱟᱹᱲ ᱥᱟᱹᱜᱟᱹᱭ ᱨᱮ ᱡᱟᱦᱟᱸ ᱱᱚᱣᱟ ᱱᱚᱰᱮ ᱢᱮᱱᱮᱫ ᱠᱟᱱᱟᱭ, ᱜᱟᱛᱮ ᱥᱤᱵᱤᱞ ᱯᱮᱲᱟ ᱡᱤᱣᱤ, ᱮᱯᱮᱢ ᱪᱟᱯᱟᱞ ᱨᱮᱸᱜᱮᱡ ᱠᱤᱥᱟᱹᱲ ᱦᱩᱰᱤᱧ ᱢᱟᱨᱟᱝ ᱪᱤᱠᱟᱹ ᱵᱟᱝ ᱮ ᱵᱟᱪᱷᱟᱣᱟ᱾ ᱛᱚ ᱱᱚᱰᱮ ᱠᱷᱚᱱᱟᱜ ᱢᱤᱫᱴᱟᱝ ᱱᱚᱣᱟ ᱠᱩᱠᱞᱤ ᱵᱚᱱ ᱵᱟᱰᱟᱭ ᱧᱟᱢ ᱫᱟᱲᱮᱭᱟᱜ ᱠᱟᱱᱟ ᱡᱮ ᱱᱚᱣᱟ ᱤᱢᱯᱚᱨᱴᱮᱱᱴ ᱵᱷᱟᱹᱲᱤ ᱠᱩᱠᱞᱤ ᱠᱟᱱᱟ᱾ ᱛᱚ ᱱᱚᱣᱟ ᱫᱚ, ᱟᱨ ᱱᱚᱰᱮ ᱵᱚᱱ, ᱥᱮᱨᱚᱠᱚᱢ ᱫᱚ ᱵᱟᱹᱱᱩᱜ ᱟᱠᱟᱫᱟ᱾ ᱟᱨ ᱡᱟᱦᱟᱸ ᱱᱚᱰᱮ 15 ᱱᱟᱢᱵᱟᱨ ᱡᱟᱦᱟᱸ ᱢᱮᱱᱟᱜ ᱟᱠᱟᱫᱟ, ᱡᱮ ᱟᱠᱷᱲᱟ ᱨᱮ ᱱᱚᱰᱮ ᱫᱚ ᱪᱮᱫ ᱢᱮᱱᱟᱜ ᱟᱠᱟᱫᱟ, ᱱᱚᱰᱮ ᱫᱚᱭ ᱞᱟᱹᱭᱫᱟᱭ ᱡᱮ ᱱᱚᱰᱮᱱᱟᱜ ᱡᱟᱦᱟᱸ ᱠᱩᱠᱞᱤ ᱠᱚ ᱵᱚᱞᱛᱮ ᱠᱩᱠᱞᱤ ᱫᱚ ᱚᱱᱠᱟᱱᱟᱜ ᱚᱸᱰᱮ ᱢᱤᱫᱴᱟᱝ ᱦᱮᱱᱟᱜ ᱟᱠᱟᱫᱟ᱾ ᱛᱚ ᱜᱚᱢᱠᱮ ᱡᱩᱫᱤ ᱵᱤᱱ ᱚᱱᱴᱟ ᱡᱮ, ᱵᱟᱹᱵᱩ ᱠᱮᱞᱢᱮᱴ ᱪᱮᱬᱮ ᱫᱚᱠᱚ ᱚᱵᱚᱞᱟ ᱜᱮᱭᱟ, ᱛᱚ ᱚᱱᱟ ᱦᱚᱸ ᱢᱤᱫᱴᱟᱝ ᱠᱩᱠᱞᱤ ᱞᱟᱭᱤᱱ ᱛᱷᱟᱨ ᱠᱟᱱᱟ᱾ ᱛᱚ ᱱᱚᱣᱟ ᱦᱚᱸ ᱠᱩᱠᱞᱤ ᱠᱚᱨᱮ ᱦᱮᱡ ᱵᱟᱲᱟ ᱟᱠᱟᱱ ᱜᱮᱭᱟ ᱡᱮ, ᱵᱟᱝᱠᱚ ᱢᱩᱨᱩᱠᱟ, ᱤᱠᱷᱟᱹᱱ ᱪᱟᱸᱫᱚ ᱵᱚᱸᱜᱟ ᱵᱩᱫᱽᱫᱷᱤ ᱫᱤᱥᱟᱹᱭ ᱮᱢ ᱟᱠᱟᱫ ᱠᱚᱣᱟ᱾ ᱛᱚ ᱱᱩᱱᱟᱹᱜ ᱫᱷᱟᱹᱨᱤᱡ, ᱦᱮᱸ, ᱡᱮ ᱚᱱᱟᱴᱟᱜ ᱡᱟᱦᱟᱸ ᱱᱚᱣᱟ ᱢᱤᱞᱚᱱ ᱡᱟᱦᱟᱸ ᱱᱚᱣᱟ ᱠᱟᱛᱷᱟᱭ ᱢᱮᱱ ᱟᱠᱟᱫᱟ, ᱱᱚᱣᱟ ᱫᱚ ᱯᱩᱨᱟᱹᱴᱟ ᱜᱮ, ᱦᱮᱸ, ᱡᱩᱫᱤ ᱟᱱᱰᱟᱨᱞᱟᱭᱤᱱ ᱫᱚᱦᱚ ᱜᱟᱱᱚᱜᱼᱟ ᱡᱮ ᱱᱚᱣᱟ ᱦᱚᱸ ᱱᱚᱰᱮ ᱠᱷᱚᱱᱟᱜ ᱦᱚᱸ ᱠᱩᱠᱞᱤ ᱦᱮᱡ ᱫᱟᱲᱮᱭᱟᱜᱼᱟ ᱥᱮ ᱠᱩᱠᱞᱤ ᱵᱮᱱᱟᱣᱚᱜᱼᱟ ᱱᱚᱣᱟ ᱠᱟᱛᱷᱟ ᱠᱷᱚᱱᱟᱜ, ᱢᱤᱞᱚᱱᱟᱜ ᱡᱟᱦᱟᱸ ᱠᱟᱛᱷᱟ ᱢᱮᱱᱟᱜ ᱟᱠᱟᱫᱟ, ᱦᱮᱸ ᱥᱮ᱾ ᱛᱚ ᱱᱚᱰᱮ 15 ᱱᱟᱢᱵᱟᱨ ᱡᱟᱦᱟᱸ ᱟᱠᱷᱲᱟ ᱨᱮᱫᱚ ᱱᱚᱣᱟᱴᱟᱜ ᱠᱩᱠᱞᱤ, ᱱᱚᱰᱮ ᱠᱷᱚᱱᱟᱜ ᱠᱩᱠᱞᱤ ᱵᱮᱱᱟᱣ ᱫᱟᱲᱮᱭᱟᱜᱼᱟ᱾ ᱱᱚᱣᱟ ᱢᱤᱫᱴᱟᱝ ᱥᱚᱢᱵᱷᱚᱵᱚᱱᱟ ᱛᱟᱦᱮᱱ ᱠᱟᱱ ᱜᱮᱭᱟ, ᱦᱮᱸ ᱥᱮ᱾ ᱱᱚᱰᱮ ᱡᱟᱦᱟᱸ ᱠᱟᱛᱷᱟ ᱠᱤᱱ ᱨᱚᱲ ᱠᱟᱫᱟ ᱠᱮᱞᱢᱮᱴ ᱟᱨ ᱢᱤᱞᱚᱱ ᱟᱹᱠᱤᱱ ᱛᱟᱞᱟᱨᱮ᱾ ᱛᱚ ᱢᱟ ᱮᱱᱠᱷᱟᱱ ᱛᱮᱦᱮᱧᱟᱜ ᱱᱚᱣᱟ ᱟᱠᱷᱲᱟ ᱡᱟᱦᱟᱸ ᱵᱚᱱ ᱜᱟᱞᱢᱟᱨᱟᱣ ᱠᱮᱫᱟ ᱥᱮᱵᱚᱱ ᱯᱟᱲᱦᱟᱣ ᱮᱱᱟ, ᱟᱠᱷᱲᱟ ᱱᱟᱢᱵᱟᱨ 15 ᱟᱨ 16, ᱛᱚ ᱱᱚᱣᱟ ᱵᱟᱨᱭᱟ ᱟᱠᱷᱲᱟ ᱠᱷᱚᱱᱟᱜ ᱡᱮ ᱵᱟᱨᱭᱟ ᱠᱩᱠᱞᱤ ᱵᱚᱱ ᱵᱟᱲᱟᱭ ᱧᱟᱢ ᱠᱮᱫᱟ᱾ ᱟᱨ ᱚᱱᱟ ᱛᱟᱞᱟᱛᱮ ᱱᱚᱜᱼᱚᱭ ᱡᱮ ᱠᱚᱛᱚᱠ ᱜᱩᱞᱳ ᱥᱮᱨᱮᱧ ᱢᱮᱱᱟᱜ ᱠᱟᱫᱟ, ᱱᱚᱣᱟ ᱥᱮᱨᱮᱧ ᱦᱚᱸ ᱠᱤᱱᱛᱩ ᱟᱹᱰᱤ ᱫᱟᱢᱟᱱ ᱫᱟᱢᱟᱱ ᱥᱮᱨᱮᱧ ᱠᱟᱱᱟ, ᱡᱮ ᱡᱟᱦᱟᱸ ᱫᱚ ᱱᱚᱣᱟ ᱥᱮᱨᱮᱧ ᱡᱩᱫᱤ ᱵᱚᱱ ᱜᱟᱞᱢᱟᱨᱟᱣᱟ, ᱡᱮ ᱠᱩᱣᱟᱹᱨᱤ ᱢᱚᱱ ᱨᱮᱱᱟᱜ ᱡᱟᱦᱟᱸ ᱢᱚᱱᱮ ᱵᱷᱟᱵᱽᱱᱟ ᱨᱮᱱᱟᱜ ᱥᱚᱵᱽ ᱥᱚᱢᱚᱭ ᱡᱮ ᱡᱩᱨᱤ ᱜᱟᱛᱮ ᱥᱮ ᱫᱩᱞᱟᱹᱲ ᱜᱟᱛᱮ ᱯᱟᱸᱡᱟ ᱨᱮᱱᱟᱜ ᱡᱟᱦᱟᱸ ᱢᱚᱱᱮᱨᱮ ᱥᱚᱵᱽ ᱥᱚᱢᱚᱭ ᱡᱩᱣᱟᱹᱱ ᱰᱟᱺᱜᱩᱣᱟᱹ ᱠᱩᱲᱤᱭᱟᱜ ᱢᱚᱱᱮᱨᱮ ᱜᱩᱨᱞᱟᱹᱣ ᱵᱟᱲᱟᱜᱼᱟ᱾ ᱛᱚ ᱱᱚᱣᱟ ᱫᱚ ᱢᱤᱫᱴᱟᱝ ᱟᱹᱰᱤ ᱢᱚᱡᱽ ᱥᱮᱨᱮᱧ ᱠᱟᱱᱟ ᱚᱱᱟ ᱠᱚ ᱫᱤᱭᱮ ᱥᱮ ᱚᱱᱟ ᱠᱚ ᱥᱮᱨᱮᱧ ᱤᱫᱤ ᱞᱟᱹᱜᱤᱫ ᱛᱮᱫᱚ᱾ ᱛᱟᱨᱯᱚᱨ ᱱᱚᱸᱰᱮ ᱦᱚᱸ ᱡᱟᱦᱟᱸ ᱥᱮᱨᱮᱧ ᱢᱮᱱᱟᱜ ᱟᱠᱟᱫᱟ, ᱱᱚᱣᱟ ᱦᱚᱸ ᱠᱤᱱᱛᱩ ᱟᱹᱰᱤ ᱢᱚᱡᱽ ᱥᱮᱨᱮᱧ ᱜᱟᱜ ᱜᱟᱵᱟᱱ ᱢᱮᱱᱟᱜ ᱟᱠᱟᱫᱟ᱾ ᱦᱮᱸ ᱥᱮ, ᱫᱚ ᱡᱩᱣᱟᱹᱱ ᱠᱚᱲᱟ ᱠᱩᱲᱤ ᱠᱚᱣᱟᱜ ᱡᱟᱦᱟᱸ ᱢᱚᱱᱮᱨᱮ ᱩᱭᱦᱟᱹᱨ ᱵᱷᱟᱵᱽᱱᱟ ᱥᱮ ᱱᱚᱝᱠᱟᱱᱟᱜ ᱡᱟᱦᱟᱸ ᱪᱤᱱᱛᱟᱹ ᱵᱷᱟᱵᱽᱱᱟ ᱦᱩᱭᱩᱜ ᱛᱟᱠᱚᱣᱟ ᱡᱩᱣᱟᱹᱱ ᱚᱠᱛᱚ ᱨᱮ, ᱛᱚ ᱱᱚᱣᱟ ᱥᱮᱨᱮᱧ ᱦᱚᱸ ᱠᱤᱱᱛᱩ ᱟᱹᱰᱤ ᱢᱚᱡᱽ ᱜᱮᱭᱟ ᱩᱱᱠᱩᱣᱟᱜ, ᱥᱮ ᱚᱱᱟ ᱠᱟᱛᱷᱟ ᱠᱚᱜᱮ ᱱᱚᱣᱟ ᱥᱮᱨᱮᱧ ᱛᱟᱞᱟ ᱛᱮᱫᱚ ᱪᱤᱠᱟᱹᱜ ᱠᱟᱱᱟ, ᱯᱷᱩᱴᱮᱞ ᱥᱚᱫᱚᱨᱚᱜ ᱠᱟᱱᱟ ᱥᱮ ᱵᱟᱰᱟᱭ ᱧᱟᱢ ᱫᱟᱲᱮᱭᱟᱜ ᱠᱟᱱᱟ ᱵᱚᱱ᱾ ᱢᱟ ᱮᱱᱠᱷᱟᱱ ᱱᱤᱛᱚᱜ ᱫᱷᱟᱹᱨᱤᱡ ᱫᱚ ᱱᱩᱱᱟᱹᱜ ᱜᱮ, ᱟᱨᱚ ᱛᱟᱭᱚᱢ ᱫᱟᱨᱟᱢ ᱨᱮ ᱛᱟᱨᱯᱚᱨᱮ ᱟᱠᱷᱲᱟ ᱵᱚᱱ ᱜᱟᱞᱢᱟᱨᱟᱣᱟ ᱟᱨ ᱚᱱᱟ ᱥᱟᱶᱛᱮ ᱠᱩᱠᱞᱤ ᱠᱚᱵᱚᱱ ᱛᱚᱞᱟᱥᱟ᱾ ᱢᱟ ᱮᱱᱠᱷᱟᱱ ᱱᱚᱸᱰᱮ ᱜᱤᱧ ᱢᱩᱪᱟᱹᱫ ᱮᱫᱟ᱾